ᱥᱟᱱᱟᱢ ᱠᱚ ᱡᱚᱦᱟᱨ, ᱦᱤᱨᱞᱟᱹ ᱢᱟᱨᱟᱝ ᱵᱩᱨᱩ᱾ ᱛᱮᱦᱮᱧ ᱟᱨ ᱢᱤᱫᱴᱟᱝ ᱵᱷᱤᱰᱤᱭᱳ ᱨᱮ ᱡᱚᱛᱚ ᱠᱚᱣᱟᱜ ᱥᱟᱹᱜᱩᱱ ᱫᱟᱨᱟᱢ᱾ ᱛᱟᱦᱞᱮ ᱛᱮᱦᱮᱧ ᱫᱚ ᱯᱟᱲᱦᱟᱣ ᱵᱚ ᱛᱩᱭᱩ TCS ᱨᱮᱱᱟᱜ ᱪᱮᱯᱴᱟᱨ 44, ᱡᱟᱦᱟᱸ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱚᱞ ᱟᱠᱟᱫᱟᱭ ᱛᱩᱭᱩᱣᱟᱜ, ᱚᱱᱟ ᱠᱟᱹᱦᱱᱤ ᱵᱚ ᱟᱸᱡᱚᱢᱟ᱾ ᱚᱱᱟ ᱟᱸᱡᱚᱢ ᱞᱟᱦᱟᱨᱮ ᱡᱚᱛᱚ ᱠᱚᱴᱷᱮᱱ ᱱᱮᱦᱚᱨ, ᱟᱯᱮ ᱱᱚᱣᱟ ᱚᱞ ᱤᱛᱩᱱ ᱟᱥᱲᱟ ᱤᱭᱩᱴᱩᱵᱽ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ, ᱮᱱᱠᱷᱟᱱ ᱫᱚ ᱟᱯᱮ ᱟᱨᱦᱚᱸ ᱱᱟᱣᱟ ᱱᱟᱣᱟ ᱵᱷᱤᱰᱤᱭᱳ ᱟᱯᱰᱮᱴ ᱞᱟᱦᱟ ᱨᱮᱯᱮ ᱧᱟᱢᱟ ᱡᱚᱛᱚ ᱠᱷᱚᱱ᱾ ᱛᱚᱵᱮ ᱮᱦᱚᱵ ᱥᱴᱟᱨᱴ ᱠᱟᱜ ᱞᱮᱜᱮ ᱵᱚ, ᱪᱚᱞᱚ᱾ ᱛᱩᱭᱩ᱾ ᱛᱩᱭᱩ ᱫᱚ ᱡᱚᱛᱚ ᱯᱟᱲᱟ ᱜᱮ ᱢᱮᱱᱟᱜ ᱠᱚᱣᱟ, ᱦᱮᱸ ᱥᱮ? ᱛᱩᱭᱩ ᱫᱚ ᱡᱚᱛᱚ ᱯᱟᱲᱟ ᱜᱮ ᱢᱮᱱᱟᱜ ᱠᱚᱣᱟ᱾ ᱩᱱᱠᱩ ᱫᱚ ᱵᱤᱨ ᱨᱮ ᱛᱟᱦᱮᱱ ᱠᱚᱜᱮ᱾ ᱟᱫᱚ ᱢᱮᱱᱠᱷᱟᱱ ᱥᱟᱸᱜᱷᱟᱨ ᱡᱚᱝ ᱞᱟᱹᱜᱤᱫ ᱩᱱᱠᱩ ᱫᱚ ᱰᱷᱮᱨ ᱫᱚ ᱟᱹᱛᱩ ᱥᱩᱨ ᱠᱚᱨᱮ ᱜᱮᱠᱚ ᱛᱟᱦᱮᱱᱟ᱾ ᱪᱮᱫ ᱪᱤᱠᱟᱹ ᱠᱚ ᱛᱟᱦᱮᱱᱟ ᱛᱩᱭᱩ ᱟᱹᱛᱩ ᱥᱩᱨ ᱠᱚᱨᱮ? ᱥᱮᱸᱫᱽᱨᱟ ᱡᱚᱝ ᱞᱟᱹᱜᱤᱫ, ᱥᱟᱸᱜᱷᱟᱨ ᱡᱚᱝ ᱞᱟᱹᱜᱤᱫ, ᱟᱠᱚ ᱡᱚᱢᱟᱜ ᱠᱚ ᱧᱟᱢ ᱞᱟᱹᱜᱤᱫ᱾ ᱟᱫᱚ ᱪᱮᱫ ᱡᱚᱢᱟᱜ ᱦᱟᱯᱮ ᱧᱮᱞ ᱞᱮᱜᱮ ᱵᱚ᱾ ᱱᱩᱠᱩ ᱫᱚ ᱰᱷᱚᱰᱟ ᱠᱚᱨᱮ, ᱵᱩᱫᱟᱹ ᱫᱟᱱᱟᱝ ᱠᱚᱨᱮ ᱠᱚ ᱪᱩᱠᱩ ᱵᱟᱲᱟ ᱠᱚᱜᱼᱟ, ᱵᱟᱠᱚ ᱧᱮᱞ ᱦᱚᱪᱚᱜᱼᱟ᱾ ᱥᱤᱢ ᱪᱮ ᱢᱮᱨᱚᱢ ᱛᱤᱱᱟᱹᱜ ᱮᱥᱠᱟᱨ ᱜᱮᱠᱚ ᱧᱮᱞ ᱞᱮᱠᱚ ᱠᱷᱟᱱ, ᱩᱱᱠᱩ ᱫᱚ ᱟᱪᱠᱟ ᱠᱚ ᱚᱰᱚᱠ ᱜᱚᱫᱚᱜᱼᱟ᱾ ᱩᱱᱤ ᱠᱚ ᱥᱟᱵ ᱜᱚᱫᱮᱭᱟ, ᱟᱫᱚ ᱠᱚ ᱟᱹᱛᱠᱤᱨ ᱜᱚᱫ ᱠᱟᱭᱟ᱾ ᱮᱥᱠᱟᱨ ᱢᱟᱱᱮ ᱪᱮᱫ? ᱮᱠᱞᱟ ᱠᱚ ᱧᱮᱞ ᱞᱮᱠᱚ ᱠᱷᱟᱱ ᱥᱤᱢ ᱪᱮ ᱢᱮᱨᱚᱢ, ᱟᱫᱚ ᱴᱟᱴᱠᱟ ᱠᱚ ᱩᱰᱩᱠ ᱜᱚᱫᱚᱜᱼᱟ, ᱟᱫᱚ ᱠᱚ ᱥᱟᱵ ᱜᱚᱫ ᱠᱚᱣᱟ, ᱟᱫᱚ ᱠᱚ ᱟᱹᱛᱠᱤᱨ ᱜᱚᱫ ᱠᱟᱠᱚᱣᱟ᱾ ᱤᱱᱟᱹ ᱯᱚᱨᱮ ᱡᱩᱫᱤ ᱞᱟᱜᱟ ᱞᱮᱠᱚ ᱠᱷᱟᱱ ᱩᱱᱠᱩ ᱫᱚ ᱟᱹᱛᱠᱤᱨᱤᱡ ᱫᱚᱠᱚ ᱪᱩᱠᱩ ᱜᱚᱫ ᱠᱟᱭᱟ᱾ ᱢᱟᱱᱮ ᱡᱟᱦᱟᱸᱭ ᱠᱚ ᱟᱹᱛᱠᱤᱨ ᱟᱠᱟᱫᱮᱭᱟ, ᱢᱟᱱ ᱞᱤᱭᱟ ᱢᱤᱫᱴᱟᱝ ᱛᱩᱭᱩ ᱥᱤᱢᱮ ᱟᱹᱛᱠᱤᱨ ᱟᱠᱟᱫᱮᱭᱟ, ᱩᱱᱤ ᱫᱚ ᱢᱤᱫᱴᱷᱮᱱ ᱩᱠᱩ ᱦᱚᱴᱚ ᱠᱟᱭᱟ ᱟᱨ ᱢᱤᱫ ᱥᱮᱱ ᱫᱟᱹᱲ ᱥᱮᱱᱚᱜᱼᱟ, ᱫᱟᱹᱲᱟ ᱢᱤᱫ ᱥᱮᱱ᱾ ᱟᱨ ᱠᱚ ᱧᱤᱨᱟ᱾ ᱧᱤᱨ ᱡᱚᱦᱚᱜ ᱩᱱᱠᱩ ᱫᱚ ᱢᱤᱫ ᱥᱮᱫ ᱫᱟᱹᱲ ᱫᱟᱹᱲ ᱮᱴᱟᱜ ᱥᱮᱫ ᱠᱚ ᱫᱟᱹᱲ ᱟᱹᱪᱩᱨ ᱜᱚᱫᱚᱜᱼᱟ᱾ ᱟᱫᱚ ᱞᱟᱜᱟ ᱦᱚᱲ ᱫᱚᱢ ᱮᱲᱮ ᱦᱚᱪᱚᱜ ᱜᱮᱭᱟ᱾ ᱢᱟᱱ ᱫᱚ ᱮᱲᱮ ᱦᱚᱪᱚᱭᱮᱱ ᱜᱮ, ᱞᱟᱜᱟ ᱦᱚᱲ ᱫᱚᱢ ᱮᱲᱮ ᱦᱚᱪᱚᱜ ᱜᱮᱭᱟ᱾ ᱢᱤᱫᱴᱷᱮᱱ ᱫᱚᱦᱚ ᱠᱟᱭᱟ, ᱢᱤᱫ ᱥᱮᱫ ᱫᱟᱹᱲ ᱜᱚᱫ ᱠᱟᱜᱼᱟ, ᱟᱡ ᱫᱟᱹᱲ ᱛᱮ ᱟᱡᱟᱜ ᱯᱟᱹᱪᱷᱞᱟᱹ ᱛᱮᱢ ᱫᱟᱹᱲᱟ, ᱢᱮᱱᱠᱷᱟᱱ ᱱᱩᱭ ᱫᱚ ᱱᱚᱛᱮ ᱨᱮ ᱵᱟᱹᱜᱤ ᱦᱚᱴᱚ ᱟᱭᱟ, ᱛᱟᱭᱚᱢ ᱛᱮ ᱟᱨᱦᱚᱸ ᱦᱤᱡᱩᱜᱼᱟᱭ, ᱤᱱᱟᱹ ᱯᱚᱨᱮ ᱤᱫᱤ ᱡᱚᱝᱟᱭ᱾ ᱚᱱᱮ ᱚᱱᱠᱟᱢ ᱮᱲᱮ ᱦᱚᱪᱚᱜᱼᱟ᱾ ᱟᱫᱚ ᱛᱩᱭᱩ ᱫᱚ ᱟᱹᱰᱤ ᱛᱮᱫ ᱜᱮᱠᱚ ᱥᱮᱭᱟᱱᱟ᱾ ᱛᱩᱭᱩᱣᱟᱜ ᱟᱹᱰᱤ ᱞᱮᱠᱟᱱ ᱜᱟᱢ ᱢᱮᱱᱟᱜᱼᱟ, ᱜᱟᱢ ᱠᱟᱹᱦᱱᱤ ᱢᱮᱱᱟᱜᱼᱟ᱾ ᱦᱟᱲᱟᱢ ᱟᱨ ᱵᱩᱰᱷᱤ ᱮᱨᱟ ᱠᱚᱫᱚ ᱚᱱᱠᱟᱱ ᱜᱟᱢ ᱠᱟᱹᱦᱱᱤ ᱠᱚᱫᱚ ᱟᱹᱰᱤ ᱡᱩᱛ ᱜᱮᱠᱚ ᱵᱟᱰᱟᱭᱟ᱾ ᱟᱵᱚ ᱦᱚᱸ ᱱᱟᱦᱟᱜ ᱵᱚ ᱪᱮᱫᱟ᱾ ᱦᱮᱸ, ᱱᱚᱝᱠᱟᱱᱟᱜ ᱜᱟᱢ ᱠᱟᱹᱦᱱᱤ ᱠᱚᱫᱚ ᱵᱩᱰᱷᱤ ᱮᱨᱟ ᱠᱚᱫᱚ ᱟᱹᱰᱤ ᱜᱟᱱ ᱠᱚ ᱵᱟᱲᱟᱭᱟ, ᱛᱩᱭᱩ ᱠᱚᱨᱮᱱᱟᱜ ᱠᱟᱛᱷᱟ ᱠᱚᱫᱚ, ᱦᱮᱸ ᱥᱮ? ᱟᱫᱚ ᱪᱚᱞᱚ, ᱠᱟᱹᱦᱱᱤ ᱵᱚᱱ ᱧᱮᱞ ᱠᱮᱜᱼᱟ᱾ ᱛᱩᱭᱩ ᱫᱚ ᱪᱤᱠᱟᱹᱱ ᱜᱮᱭᱟ ᱠᱚ? ᱟᱹᱰᱤ ᱡᱳᱨ ᱠᱚ ᱥᱮᱭᱟᱱᱟ᱾ ᱚᱠᱟ ᱠᱚᱨᱮ ᱠᱚ ᱪᱩᱠᱩ ᱵᱟᱲᱟᱭᱟ? ᱰᱷᱚᱰᱟ ᱫᱟᱱᱟᱝ ᱵᱩᱫᱟᱹ ᱠᱚᱨᱮ᱾ ᱪᱤᱞᱤ ᱠᱚᱠᱚ ᱟᱹᱛᱠᱤᱨ ᱠᱚᱣᱟ? ᱥᱤᱢ ᱠᱚ, ᱢᱮᱨᱚᱢ ᱠᱚ, ᱦᱮᱸ ᱥᱮ? ᱛᱚᱵᱮ ᱪᱚᱞᱚ, ᱱᱚᱣᱟ ᱨᱮᱱᱟᱜ ᱠᱩᱠᱞᱤ ᱵᱚ, ᱞᱟᱹᱱᱟᱹᱭ ᱵᱚ ᱚᱞ ᱠᱟᱜ ᱞᱮᱜᱮ, ᱧᱮᱞᱟᱵᱚᱱ, ᱥᱚᱨᱴ ᱛᱮᱵᱚ ᱧᱮᱞᱟ᱾ 1 ᱱᱚᱢᱵᱚᱨ ᱢᱮᱱᱟᱜᱼᱟ, ᱛᱩᱭᱩ ᱫᱚ ᱚᱠᱟ ᱠᱚᱨᱮ ᱠᱚ ᱛᱟᱦᱮᱱᱟ? ᱱᱤᱛ ᱜᱮᱵᱚᱱ ᱧᱮᱞ ᱠᱟᱜ, ᱛᱩᱭᱩ ᱫᱚ ᱠᱚ ᱛᱟᱦᱮᱱᱟ ᱚᱠᱟ ᱠᱚᱨᱮ? 1 ᱱᱚᱢᱵᱚᱨ ᱨᱮᱱᱟᱜ ᱞᱟᱹᱱᱟᱹᱭ ᱦᱩᱭᱩᱜ ᱠᱟᱱᱟ ᱵᱩᱫᱟᱹ ᱫᱟᱱᱟᱝ ᱠᱚᱨᱮ, ᱵᱩᱫᱟᱹ ᱫᱟᱱᱟᱝ ᱠᱚᱨᱮ, ᱵᱩᱫᱟᱹ ᱠᱚᱨᱮ, ᱤᱱᱟᱹ ᱯᱚᱨᱮ ᱰᱷᱚᱰᱟ ᱠᱚᱨᱮ, ᱰᱷᱚᱰᱟ ᱠᱚᱨᱮ, ᱰᱷᱚᱰᱟ ᱮᱢᱟᱱ ᱠᱚᱨᱮ ᱠᱚ ᱛᱟᱦᱮᱱᱟ, ᱦᱮᱸ ᱥᱮ? ᱛᱩᱭᱩ ᱫᱚ ᱰᱷᱚᱰᱟ, ᱵᱩᱫᱟᱹ ᱫᱟᱱᱟᱝ ᱠᱚᱨᱮ ᱮᱢᱟᱱ ᱠᱚᱨᱮ ᱠᱚ ᱛᱟᱦᱮᱱᱟ᱾ 2 ᱱᱚᱢᱵᱚᱨ ᱵᱚᱱ ᱧᱮᱞ ᱠᱟᱜ ᱞᱮᱜᱮ, ᱛᱩᱭᱩ ᱫᱚ ᱟᱹᱛᱩ ᱥᱩᱨ ᱜᱮ ᱪᱮᱫᱟᱜ ᱠᱚ ᱛᱟᱦᱮᱱᱟ? ᱞᱟᱹᱭ ᱯᱮ, ᱪᱮᱫᱟᱜ ᱠᱚ ᱛᱟᱦᱮᱱᱟ ᱟᱹᱛᱩ ᱥᱩᱨ ᱨᱮ? ᱥᱟᱸᱜᱷᱟᱨ ᱡᱚᱝ ᱞᱟᱹᱜᱤᱫ᱾ ᱪᱮᱫ ᱪᱤᱠᱟᱹ? ᱥᱟᱸᱜᱷᱟᱨ ᱡᱚᱝ ᱞᱟᱹᱜᱤᱫ᱾ ᱡᱮ ᱥᱟᱸᱜᱷᱟᱨ ᱡᱚᱝ ᱞᱟᱹᱜᱤᱫ᱾ ᱪᱮᱫᱟᱜ ᱥᱮ ᱟᱹᱛᱩ ᱥᱩᱨ ᱨᱮᱠᱚ ᱛᱟᱦᱮᱱ ᱠᱷᱟᱱ ᱥᱤᱢ ᱢᱮᱨᱚᱢ ᱴᱟᱴᱠᱟ ᱠᱚ ᱠᱩᱢᱵᱽᱲᱩ ᱜᱚᱫ ᱠᱚᱣᱟ, ᱴᱟᱴᱠᱟ ᱠᱚ ᱟᱹᱛᱠᱤᱨ ᱠᱚᱣᱟ, ᱦᱮᱸ ᱥᱮ? 3 ᱱᱚᱢᱵᱚᱨ ᱵᱚᱱ ᱧᱮᱞ ᱞᱮᱜᱮ, ᱛᱩᱭᱩ ᱫᱚ ᱚᱠᱟ ᱠᱚᱨᱮ ᱠᱚ ᱪᱩᱠᱩ ᱵᱟᱲᱟᱭᱟ? ᱟᱪᱪᱷᱟ, ᱱᱚᱣᱟ ᱱᱚᱰᱮ ᱠᱟᱹᱴᱤᱡ ᱦᱟᱯᱮ ᱱᱟᱦᱟᱜ᱾ ᱯᱷᱟᱥᱴ ᱱᱚᱢᱵᱚᱨ ᱪᱮᱫ ᱨᱮ ᱧᱮᱞ ᱠᱮᱫ ᱵᱚ, ᱛᱩᱭᱩ ᱫᱚ ᱚᱠᱟ ᱠᱚᱨᱮ ᱠᱚ ᱛᱟᱦᱮᱱᱟ? ᱛᱩᱭᱩ ᱫᱚ ᱚᱠᱟ ᱠᱚᱨᱮ ᱠᱚ ᱛᱟᱦᱮᱱᱟ? ᱵᱤᱨ ᱨᱮᱱ, ᱩᱱᱠᱩ ᱫᱚ ᱵᱤᱨ ᱨᱮᱱ ᱠᱚ ᱛᱟᱦᱮᱱ ᱠᱚᱜᱮ, ᱦᱮᱸ ᱥᱮ? ᱵᱤᱨ ᱨᱮᱱ, ᱟᱫᱚ ᱟᱹᱛᱩ ᱥᱩᱨ ᱠᱚᱨᱮ ᱠᱚ ᱛᱟᱦᱮᱱᱟ, ᱟᱹᱛᱩ ᱥᱩᱨ ᱠᱚᱨᱮ ᱠᱚ ᱛᱟᱦᱮᱱᱟ, ᱦᱮᱸ ᱥᱮ? ᱟᱫᱚ ᱱᱚᱣᱟ ᱠᱚᱨᱮ ᱠᱚ ᱪᱩᱠᱩ ᱵᱟᱲᱟᱭᱟ, ᱱᱚᱣᱟ ᱠᱚᱨᱮ ᱜᱮ, ᱦᱮᱸ ᱥᱮ? ᱵᱤᱨ ᱠᱚᱨᱮ, ᱟᱹᱛᱩ ᱠᱚᱨᱮ, ᱵᱤᱨ ᱨᱮᱱ ᱜᱮ ᱛᱟᱦᱮᱱ ᱠᱚᱜᱮ ᱩᱱᱠᱩ ᱫᱚ ᱟᱹᱛᱩ ᱥᱩᱨ ᱠᱚᱨᱮ᱾ ᱟᱨ 3 ᱱᱚᱢᱵᱚᱨ ᱫᱚ ᱢᱮᱱᱟᱜᱼᱟ, ᱚᱠᱟ ᱠᱚᱨᱮ ᱠᱚ ᱩᱠᱩ ᱵᱟᱲᱟᱭᱟ? 3 ᱱᱚᱢᱵᱚᱨ, ᱚᱠᱟ ᱨᱮᱠᱚ ᱩᱠᱩ ᱵᱟᱲᱟᱜᱼᱟ? ᱵᱩᱫᱟᱹ ᱫᱟᱱᱟᱝ ᱠᱚᱨᱮ, ᱰᱷᱚᱰᱟ ᱠᱚᱨᱮ᱾ 3 ᱱᱚᱢᱵᱚᱨ ᱫᱚ ᱦᱩᱭᱩᱜᱼᱟ ᱵᱩᱫᱟᱹ ᱠᱚᱨᱮ, ᱰᱷᱚᱰᱟ ᱠᱚᱨᱮ, ᱦᱮᱸ ᱥᱮ, ᱰᱷᱚᱰᱟ ᱠᱚᱨᱮ᱾ 4 ᱱᱚᱢᱵᱚᱨ ᱵᱚᱱ ᱧᱮᱞ ᱠᱟᱜ ᱞᱮᱜᱮ, ᱛᱩᱭᱩᱣᱟᱜ ᱜᱩᱱ ᱫᱚ ᱚᱠᱟ ᱞᱮᱠᱟᱱᱟ? ᱚᱞ ᱢᱮ᱾ ᱛᱩᱭᱩ ᱫᱚ ᱚᱠᱟ ᱞᱮᱠᱟᱱᱟ ᱠᱚ? ᱫᱚᱢᱮ ᱠᱚ ᱪᱟᱞᱟᱠᱟ, ᱥᱮᱭᱟᱱ ᱜᱮᱭᱟ ᱠᱚ, ᱦᱮᱸ ᱥᱮ? ᱥᱮᱭᱟᱱ, ᱥᱮᱭᱟᱱ ᱜᱮᱭᱟ ᱠᱚ᱾ ᱤᱱᱟᱹ ᱯᱚᱨᱮ 5 ᱱᱚᱢᱵᱚᱨ ᱢᱮᱱᱟᱜᱼᱟ, ᱛᱩᱭᱩ ᱫᱚ ᱪᱤᱞᱤ ᱠᱚ ᱟᱹᱛᱠᱤᱨ ᱠᱚᱣᱟ? ᱛᱩᱭᱩ ᱫᱚ ᱪᱤᱞᱤ ᱠᱚ ᱟᱹᱛᱠᱤᱨ ᱠᱚᱣᱟ? ᱛᱩᱭᱩ ᱪᱤᱞᱤ ᱠᱚᱠᱚ ᱟᱹᱛᱠᱤᱨ ᱠᱚᱣᱟ? ᱢᱟ ᱢᱮᱱ ᱯᱮ᱾ ᱥᱤᱢ, ᱢᱮᱨᱚᱢ, ᱵᱷᱮᱰᱟ᱾ ᱵᱳᱭ ᱨᱮᱢᱟ ᱤᱱᱟᱹ ᱜᱮ ᱢᱮᱱᱟᱜ ᱫᱚ, ᱥᱤᱢ ᱟᱨ ᱢᱮᱨᱚᱢ᱾ ᱟᱹᱰᱤ ᱜᱟᱱ ᱠᱚ ᱟᱹᱛᱠᱤᱨ ᱠᱚᱣᱟ, ᱢᱮᱨᱚᱢ ᱦᱚᱸ, ᱥᱤᱢ ᱦᱚᱸ, ᱡᱟᱦᱟᱸ ᱪᱤᱞᱤ ᱜᱮ, ᱢᱮᱨᱚᱢ, ᱵᱷᱤᱰᱤ, ᱪᱤᱞᱤ ᱠᱚ, ᱡᱟᱦᱟᱱ, ᱢᱟᱱᱮ ᱟᱛᱳ ᱠᱚᱨᱮ ᱡᱟᱦᱟᱸ ᱪᱤᱞᱤ ᱡᱤᱵᱽ ᱡᱤᱭᱟᱹᱞᱤ ᱠᱚ ᱛᱟᱦᱮᱱᱟ ᱥᱮ, ᱟᱠᱚ ᱡᱚᱢ ᱞᱟᱹᱜᱤᱫ ᱮᱠᱫᱚᱢ ᱠᱚ ᱟᱹᱛᱠᱤᱨ ᱤᱫᱤ ᱠᱚᱣᱟ, ᱦᱮᱸ ᱥᱮ? ᱛᱟᱦᱚᱞᱮ ᱪᱚᱞᱚ, ᱱᱚᱣᱟ ᱠᱩᱠᱞᱤ ᱫᱚ ᱱᱚᱰᱮ ᱜᱮ ᱢᱩᱪᱟᱹᱫ ᱮᱱ ᱛᱟᱵᱚᱱᱟ᱾ ᱛᱟᱦᱚᱞᱮ ᱥᱟᱱᱟᱢ ᱠᱚ ᱱᱚᱣᱟ ᱵᱷᱤᱰᱤᱭᱳ ᱧᱮᱞ ᱠᱮᱫ ᱯᱮ, ᱟᱹᱰᱤ ᱟᱭᱢᱟ ᱥᱟᱨᱦᱟᱣ᱾ ᱛᱚᱵᱮ ᱪᱚᱞᱚ, ᱫᱚᱦᱲᱟ ᱛᱮ ᱦᱤᱨᱞᱟᱹ ᱢᱟᱨᱟᱝ ᱵᱩᱨᱩ, ᱫᱚᱦᱲᱟ ᱵᱷᱤᱰᱤᱭᱳ ᱨᱮᱵᱚᱱ ᱧᱟᱯᱟᱢᱟ᱾ ᱡᱚᱛᱚ ᱠᱚ ᱡᱚᱦᱟᱨ᱾